ᱡᱚᱦᱟᱨ ᱜᱮ ᱥᱟᱱᱟᱢ ᱠᱚ, ᱤᱧ ᱜᱮ ᱢᱚᱠᱨᱚ ᱢᱩᱨᱢᱩ᱾ ᱤᱧᱟᱹᱜ ᱱᱚᱣᱟ ᱢᱚᱠᱨᱚ ᱢᱩᱨᱢᱩ ᱥᱟᱨ ᱤᱭᱩᱴᱩᱵᱽ ᱪᱮᱱᱮᱞ ᱛᱮ ᱡᱚᱛᱚ ᱠᱚᱣᱟᱜ ᱥᱟᱹᱜᱩᱱ ᱟᱛᱟᱝ ᱫᱟᱨᱟᱢ᱾ ᱟᱫᱚ ᱛᱮᱦᱮᱧ ᱫᱚ ᱱᱟᱦᱟᱜ ᱛᱟᱦᱮᱸ ᱠᱟᱱᱟ ᱡᱮᱜᱮᱛ ᱟᱹᱫᱤᱵᱟᱹᱥᱤ ᱢᱟᱦᱟ᱾ ᱟᱫᱚ ᱱᱚᱣᱟ ᱡᱮᱜᱮᱛ ᱟᱹᱫᱤᱵᱟᱹᱥᱤ ᱢᱟᱦᱟ ᱨᱮ ᱤᱧ ᱦᱚᱸ ᱥᱮᱴᱮᱨᱤᱧ ᱛᱟᱦᱮᱸ ᱠᱟᱱᱟ ᱟᱥᱮᱠᱟ ᱢᱩᱬᱩᱫ ᱵᱟᱠᱷᱩᱞ, ᱨᱟᱭᱨᱚᱝᱯᱩᱨ᱾ ᱟᱫᱚ ᱚᱸᱰᱮᱱᱟᱜ ᱢᱟᱲᱟᱝᱟᱜ ᱥᱤᱰᱩᱞ ᱞᱮᱠᱟᱛᱮ ᱫᱚ ᱛᱟᱦᱮᱸ ᱠᱟᱱᱟ, ᱴᱟᱭᱤᱢ ᱥᱤᱰᱩᱞ ᱫᱚ ᱛᱟᱦᱮᱸ ᱠᱟᱱᱟ 10 ᱵᱟᱡᱮ ᱠᱷᱚᱱ ᱥᱴᱟᱨᱴ ᱦᱩᱱᱟᱹᱝ ᱟᱨ ᱵᱟᱭᱤᱠ ᱨᱮᱞᱤ, ᱥᱠᱩᱴᱤ ᱨᱮᱞᱤ ᱵᱟᱡᱟᱨ ᱨᱮ᱾ ᱚᱱᱟ ᱵᱟᱭᱤᱠ ᱨᱮᱞᱤ ᱪᱮ ᱥᱠᱩᱴᱤ ᱨᱮᱞᱤ ᱨᱮᱭᱟᱜ ᱚᱠᱟ ᱦᱚᱸ ᱵᱟᱝ ᱧᱮᱞ ᱧᱟᱢ ᱞᱮᱱᱟ᱾ ᱵᱟᱝ ᱫᱚ ᱛᱤᱨᱮ ᱦᱩᱭᱮᱱᱟ ᱪᱮ ᱵᱟᱭ ᱦᱩᱭᱮᱱᱟ, ᱚᱱᱟ ᱢᱟ ᱚᱱᱟ ᱢᱟᱲᱟᱝ ᱨᱮᱢᱟ ᱵᱟᱭ ᱦᱩᱭ ᱠᱚᱜ ᱜᱮᱭᱟ᱾ ᱟᱨ ᱚᱱᱠᱟ ᱵᱟᱝ ᱦᱩᱭ ᱟᱠᱟᱱ ᱞᱮᱠᱟ ᱦᱚᱸ ᱵᱩᱡᱷᱟᱹᱜ ᱠᱟᱱᱟ᱾ ᱟᱫᱚ ᱡᱟᱭᱦᱳᱠ, ᱤᱧ ᱴᱟᱭᱤᱢ ᱥᱤᱰᱩᱞ ᱨᱮᱜᱮ ᱥᱮᱴᱮᱨᱤᱧ ᱛᱟᱦᱮᱸ ᱠᱟᱱᱟ ᱴᱷᱤᱠ 10 ᱵᱟᱡᱮ ᱚᱠᱛᱮ᱾ ᱩᱱ ᱚᱠᱛᱚ ᱨᱮᱫᱚ ᱢᱤᱫ ᱵᱟᱨ ᱦᱚᱲ ᱠᱚ ᱛᱟᱦᱮᱸ ᱠᱟᱱᱟ, ᱢᱤᱫᱴᱟᱝ ᱵᱟᱨᱭᱟ ᱵᱟᱭᱤᱠ ᱠᱚ ᱛᱟᱦᱮᱸ ᱠᱟᱱᱟ᱾ ᱟᱨ ᱩᱱᱟᱹᱜ ᱛᱮ ᱵᱟᱠᱚ ᱧᱮᱞᱚᱜ ᱠᱟᱱᱟ, ᱱᱚᱝᱠᱟ ᱚᱱᱢᱟᱱ ᱜᱚᱫᱚᱜ ᱠᱟᱱ ᱛᱟᱦᱮᱸᱫ, ᱤᱫᱩ ᱦᱩᱭᱩᱜᱼᱟ ᱪᱮ ᱵᱟᱭ ᱦᱩᱭᱩᱜᱼᱟ, ᱛᱤᱱᱟᱹᱜ ᱦᱚᱲ ᱱᱚᱰᱮ ᱠᱚ ᱡᱟᱣᱨᱟᱜᱼᱟ, ᱚᱱᱟ ᱦᱚᱸ ᱩᱱ ᱡᱚᱦᱚᱜ ᱟᱹᱰᱤ ᱢᱩᱥᱠᱤᱞ ᱜᱮ ᱵᱩᱡᱷᱟᱹᱜ ᱠᱟᱱᱟ᱾ ᱴᱷᱤᱠ ᱚᱱᱠᱟ ᱜᱮ ᱡᱚᱠᱷᱚᱱ ᱦᱟᱸᱜ ᱠᱤᱪᱷᱤ ᱜᱷᱟᱹᱲᱤᱡ ᱯᱚᱨᱮ ᱠᱚ, ᱠᱤᱪᱷᱤ ᱜᱷᱟᱹᱲᱤᱡ ᱫᱚ ᱵᱟᱝᱟ, ᱟᱹᱰᱤ ᱜᱟᱱ ᱜᱷᱟᱹᱲᱤᱡ ᱯᱚᱨᱮ ᱜᱮ ᱩᱱᱤ 12ᱴᱟ ᱥᱮᱫ ᱠᱚ ᱡᱟᱣᱨᱟᱭᱮᱱᱟ, ᱥᱮᱴᱮᱨ ᱡᱟᱣᱨᱟᱭᱮᱱ ᱜᱮᱭᱟ ᱠᱚ ᱦᱟᱸᱰᱮ ᱱᱟᱰᱮ ᱠᱷᱚᱱ᱾ ᱟᱫᱚ ᱮᱱᱛᱮ ᱨᱮᱦᱚᱸ ᱩᱱᱟᱹᱜ ᱜᱷᱩᱲ ᱫᱚ ᱵᱟᱝ ᱵᱩᱡᱷᱟᱹᱣ ᱞᱮᱱᱟ ᱡᱮ ᱠᱩᱲᱤ ᱠᱚ, ᱠᱚᱲᱟ ᱠᱚ ᱟᱨ ᱵᱟᱠᱷᱟᱱ ᱜᱤᱫᱽᱨᱟᱹ ᱠᱚ, ᱟᱵᱚᱨᱮᱱ ᱟᱹᱫᱤᱵᱟᱹᱥᱤ ᱚᱞᱚᱜ ᱠᱚᱲᱟ ᱠᱩᱲᱤ ᱠᱚᱦᱚᱸ ᱛᱮᱦᱮᱧ ᱫᱚ ᱚᱸᱰᱮ ᱦᱩᱱᱟᱹᱝ ᱥᱮᱴᱮᱨᱚᱜ ᱫᱚᱨᱠᱟᱨ᱾ ᱡᱟᱦᱟᱸᱭ ᱠᱚᱞᱮᱡᱽ ᱠᱚᱨᱮ ᱠᱚ ᱚᱞᱚᱜ ᱠᱟᱱᱟ, ᱩᱱᱠᱩ ᱠᱚᱲᱟ ᱠᱚ ᱠᱩᱲᱤ ᱠᱚ ᱵᱟᱠᱚ ᱧᱮᱞ ᱞᱮᱱᱟ ᱢᱤᱫᱴᱟᱝ ᱦᱚᱸ᱾ ᱟᱨ ᱚᱱᱟ ᱥᱩᱨ ᱨᱮᱜᱮ ᱦᱳᱥᱴᱮᱞ ᱠᱚ ᱢᱮᱱᱟᱜᱼᱟ, ᱞᱮᱰᱤᱡᱽ ᱦᱳᱥᱴᱮᱞ ᱦᱚᱸ ᱢᱮᱱᱟᱜ ᱜᱮᱭᱟ ᱟᱨ ᱱᱚᱣᱟ ᱡᱮᱱᱴᱥ ᱦᱳᱥᱴᱮᱞ ᱦᱚᱸ ᱢᱮᱱᱟᱜ ᱜᱮᱭᱟ ᱠᱚᱞᱮᱡᱽ ᱨᱮᱭᱟᱜ᱾ ᱮᱱᱛᱮ ᱨᱮᱦᱚᱸ ᱩᱱᱠᱩ ᱵᱟᱠᱚ ᱧᱮᱞ ᱧᱟᱢ ᱞᱮᱱᱟ ᱱᱚᱣᱟ ᱨᱮ᱾ ᱟᱨ ᱱᱚᱣᱟ ᱯᱨᱳᱜᱨᱟᱢ ᱮᱦᱚᱵ ᱮᱱᱟ, ᱚᱱᱠᱟ ᱫᱚ 12ᱴᱟ ᱥᱮᱫ ᱠᱷᱚᱱ, ᱜᱩᱴᱟᱹᱭ ᱥᱮᱫ ᱠᱷᱚᱱ᱾ ᱟᱫᱚ ᱜᱩᱴᱟᱹᱭ ᱥᱮᱫ ᱠᱷᱚᱱ ᱚᱱᱟ ᱫᱟᱜ ᱠᱮᱜᱼᱟᱭ ᱟᱨᱦᱚᱸ, ᱥᱚᱠᱛᱚ ᱜᱷᱟᱹᱲᱤᱠ ᱮ ᱫᱟᱜ ᱠᱮᱜᱼᱟ᱾ ᱫᱟᱜ ᱫᱚ ᱫᱟᱜ ᱠᱮᱜᱼᱟ, ᱚᱱᱟ ᱛᱮᱦᱚᱸ ᱠᱤᱪᱷᱤ ᱯᱚᱞᱚᱢ ᱮᱱᱟ᱾ ᱥᱴᱟᱨᱴᱚᱜ ᱢᱟ ᱚᱱᱮ 12ᱴᱟ ᱥᱮᱫ ᱠᱷᱚᱱ ᱮᱦᱚᱵ ᱮᱱᱟ, ᱫᱚ ᱫᱟᱜ ᱠᱮᱜᱼᱟᱭ, ᱜᱩᱴᱟᱹᱭ ᱫᱷᱟᱹᱨᱤᱡ ᱜᱟᱱ ᱯᱟᱞᱮᱱ ᱮ ᱫᱟᱜ ᱠᱮᱜᱼᱟ ᱚᱸᱰᱮ ᱜᱮ᱾ ᱟᱫᱚ ᱫᱟᱜ ᱛᱮ ᱟᱹᱰᱤ ᱰᱟᱢᱟᱰᱳᱞ ᱜᱚᱫ ᱮᱱᱟ᱾ ᱟᱨ ᱚᱱᱟ ᱩᱰᱷᱟᱹᱣ, ᱚᱱᱟ ᱪᱤᱨ ᱦᱤᱯᱤᱲ ᱩᱰᱷᱟᱹᱣ ᱨᱮ, ᱚᱱᱟ ᱠᱚ ᱠᱟᱹᱢᱤ ᱦᱚᱨᱟ ᱨᱮ ᱟᱹᱰᱤᱜᱟᱱ ᱴᱟᱭᱤᱢᱤᱧ ᱦᱟᱛᱟᱣ ᱠᱮᱜᱼᱟ᱾ ᱚᱱᱟ ᱫᱟᱜ ᱯᱚᱨᱮ ᱦᱩᱭᱮᱱᱟ᱾ ᱟᱨ ᱚᱸᱰᱮᱱᱟᱜ ᱡᱟᱦᱟᱸ ᱠᱟᱹᱢᱤ ᱦᱚᱨᱟ ᱦᱩᱭᱮᱱᱟ, ᱱᱟᱯᱟᱭ ᱛᱮᱜᱮ ᱦᱩᱭᱮᱱᱟ᱾ ᱚᱱᱟ ᱯᱚᱨᱮᱛᱮ ᱢᱤᱫᱴᱟᱝ ᱮᱱᱮᱡ ᱥᱮᱨᱮᱧ ᱧᱮᱞ ᱦᱩᱭᱮᱱᱟ᱾ ᱟᱨ ᱚᱱᱟ ᱯᱚᱨᱮᱛᱮ ᱟᱨᱦᱚᱸ ᱵᱟᱡᱟᱨ ᱨᱮ ᱛᱟᱲᱟᱢ ᱠᱟᱛᱮ ᱨᱟᱹᱞᱤ ᱦᱩᱭᱮᱱᱟ᱾ ᱟᱨ ᱦᱟᱱᱟ ᱢᱩᱨᱢᱩ ᱪᱷᱚᱠ ᱨᱮ ᱜᱩᱨᱩ ᱜᱚᱢᱠᱮ ᱛᱟᱹᱠᱤᱱᱟᱜ ᱢᱩᱴᱷᱟᱹᱱ ᱨᱮ ᱚᱸᱰᱮ ᱦᱚᱸ ᱵᱟᱦᱟ ᱢᱟᱞᱟ ᱟᱨᱟᱣ ᱦᱩᱭᱮᱱᱟ᱾ ᱟᱨ ᱵᱟᱡᱟᱨ ᱥᱟᱨᱟ ᱚᱱᱠᱟ ᱫᱚ ᱜᱚᱴᱟ ᱜᱮ ᱠᱟᱠᱞᱮ ᱦᱩᱭᱮᱱᱟ ᱟᱹᱫᱤᱵᱟᱹᱥᱤ ᱢᱟᱦᱟ ᱦᱤᱥᱟᱹᱵ ᱛᱮ᱾ ᱟᱫᱚ ᱚᱱᱮ ᱚᱱᱠᱟ, ᱚᱱᱟᱛᱮ ᱴᱟᱭᱤᱢ ᱟᱹᱰᱤ ᱡᱳᱨ ᱜᱷᱟᱹᱲᱤᱠ ᱮᱱᱟ᱾ ᱚᱱᱠᱟᱛᱮ ᱥᱮᱴᱮᱨ ᱨᱩᱣᱟᱹᱲ ᱠᱚᱛᱮ ᱜᱮ 3ᱴᱟ ᱦᱩᱭᱮᱱᱟ᱾ ᱟᱨ 3ᱴᱟ ᱯᱚᱨᱮᱛᱮ ᱟᱨᱦᱚᱸ ᱠᱤᱪᱷᱤ ᱜᱷᱟᱹᱲᱤᱠ, ᱚᱱᱟ 3ᱴᱟ ᱠᱷᱚᱱ 4ᱴᱟ ᱫᱷᱟᱹᱨᱤᱡ ᱪᱮ 4:30ᱴᱟ ᱫᱷᱟᱹᱨᱤᱡ ᱜᱟᱱ, ᱚᱸᱰᱮ ᱫᱚ 1 ᱜᱷᱚᱱᱴᱟ ᱟᱫᱷᱟ ᱞᱮᱠᱟ ᱩᱱᱠᱩ ᱯᱟᱨᱜᱟᱱᱟ ᱠᱚ ᱢᱟᱹᱱ ᱥᱟᱨᱦᱟᱣ ᱦᱩᱭᱮᱱᱟ ᱵᱟᱦᱟ ᱛᱷᱩᱯᱱᱟᱹᱜ ᱛᱮ ᱟᱨ ᱵᱮᱡᱽ ᱛᱮ ᱡᱚᱛᱚ ᱥᱟᱨᱦᱟᱣ ᱠᱮᱫ ᱠᱚᱣᱟ ᱠᱚ᱾ ᱟᱨ ᱚᱱᱟ ᱥᱟᱶᱛᱮ ᱟᱵᱚ ᱦᱚᱸ ᱱᱟᱜ ᱛᱟᱭᱚᱢ ᱛᱟᱭᱚᱢ ᱫᱷᱟᱨᱟᱛᱮ ᱱᱚᱜᱼᱚᱭ ᱡᱟᱦᱟᱸ ᱵᱚᱱ ᱧᱮᱞᱮᱜᱼᱟ, ᱱᱚᱣᱟ ᱫᱚ ᱢᱟᱹᱱ ᱥᱟᱨᱦᱟᱣ ᱵᱟᱦᱟ ᱛᱷᱩᱯᱱᱟᱹᱜ ᱥᱟᱶᱛᱮ ᱱᱚᱣᱟ ᱵᱮᱡᱽ ᱱᱟᱦᱟᱜ ᱛᱮᱠᱚ ᱥᱟᱨᱦᱟᱣ ᱧᱚᱜ ᱠᱮᱫ ᱵᱚᱱ ᱜᱮᱭᱟ᱾ ᱟᱫᱚ ᱚᱱᱠᱟ ᱞᱮᱠᱟᱛᱮ ᱚᱱᱟ ᱯᱨᱳᱜᱨᱟᱢ ᱩᱱᱟᱹᱜ ᱰᱷᱤᱞᱟᱹ ᱥᱤᱞᱟᱹ ᱫᱷᱟᱨᱟ ᱵᱩᱡᱷᱟᱹᱣ ᱮᱱᱟ᱾ ᱛᱟᱨᱯᱚᱨᱮ ᱤᱱᱟᱹ ᱯᱚᱨᱮ ᱛᱮᱜᱮ ᱫᱟᱠᱟ ᱡᱚᱢ, ᱚᱱᱟ 5 ᱵᱟᱡᱮ ᱜᱟᱱ ᱞᱮᱠᱟ ᱫᱟᱠᱟ ᱡᱚᱢ ᱦᱩᱭᱮᱱᱟ᱾ ᱨᱮᱸᱜᱮᱡ ᱛᱮ ᱜᱚᱴᱟ ᱯᱟᱲᱟ ᱨᱤᱱ ᱠᱚ ᱦᱮᱡ ᱟᱠᱟᱱᱟ᱾ ᱟᱨ ᱢᱟᱲᱟᱝ ᱨᱮ ᱯᱨᱳᱜᱨᱟᱢ ᱠᱚ ᱦᱩᱱᱟᱹᱝ ᱦᱩᱭ ᱠᱚᱜ ᱠᱷᱟᱱ ᱩᱱᱟᱹᱜ ᱫᱚ ᱵᱟᱭ ᱜᱷᱟᱹᱲᱤᱠ ᱠᱚᱜᱼᱟ᱾ ᱟᱨ ᱚᱱᱟ ᱯᱚᱨᱮᱛᱮ ᱟᱨ ᱚᱠᱚᱭ ᱛᱤᱱᱟᱹᱜ ᱥᱟᱺᱜᱤᱧ ᱠᱷᱚᱱ ᱠᱚ ᱦᱮᱡ ᱠᱚᱜᱼᱟ, ᱦᱟᱱᱮ ᱥᱟᱨᱚᱥᱠᱚᱬᱟ ᱠᱚᱨᱮᱱ ᱠᱚ ᱦᱮᱡ ᱟᱠᱟᱱᱟ, ᱟᱨ ᱦᱟᱱᱮ ᱠᱮᱣᱡᱷᱚᱨ ᱡᱳᱥᱤᱯᱩᱨ ᱥᱮᱫ ᱨᱮᱱ ᱠᱚ ᱦᱮᱡ ᱟᱠᱟᱱᱟ᱾ ᱩᱱᱠᱩ ᱠᱚ ᱚᱱᱠᱟ ᱟᱨ ᱛᱤᱱᱟᱹᱜ ᱜᱷᱟᱹᱲᱤᱡ ᱠᱚ ᱛᱟᱦᱮᱱᱟ? ᱰᱮ ᱨᱮᱭᱟᱜ ᱯᱨᱳᱜᱨᱟᱢ, ᱚᱱᱟ ᱢᱟ ᱱᱟᱭᱤᱴ ᱨᱮ ᱫᱷᱟᱹᱨᱤᱡ ᱢᱟ ᱯᱨᱳᱜᱨᱟᱢ ᱵᱟᱠᱚ ᱛᱟᱦᱮᱱᱟ, ᱟᱨ ᱛᱤᱱᱟᱹᱜ ᱧᱤᱫᱟᱹ ᱩᱱᱠᱩ ᱠᱚ ᱨᱩᱣᱟᱹᱲᱟ, ᱚᱱᱟ ᱥᱚᱢᱵᱷᱚᱵ ᱵᱟᱝ ᱠᱟᱱᱟ᱾ ᱛᱟᱨᱯᱚᱨᱮ ᱩᱱᱠᱩ ᱡᱟᱦᱟᱸᱭ ᱢᱟᱹᱱ ᱥᱟᱨᱦᱟᱣ ᱠᱟᱛᱮ ᱩᱱᱠᱩ ᱯᱟᱨᱜᱟᱱᱟ ᱠᱚᱣᱟᱜ ᱢᱚᱪᱟ ᱠᱷᱚᱱ ᱦᱚᱸ ᱚᱱᱠᱟ ᱡᱟᱦᱟᱱᱟᱜ ᱠᱟᱛᱷᱟ ᱵᱟᱝ ᱟᱸᱡᱚᱢ ᱞᱮᱱᱟ᱾ ᱟᱨ ᱢᱤᱫᱴᱟᱝ ᱵᱟᱨᱭᱟ ᱠᱚᱣᱟᱜ ᱨᱚᱲ ᱟᱸᱡᱚᱢ ᱵᱟᱲᱟᱭᱮᱱᱟ, ᱚᱱᱟ ᱦᱚᱸ ᱡᱮᱜᱮᱛ ᱟᱹᱫᱤᱵᱟᱹᱥᱤ ᱢᱟᱦᱟ ᱦᱤᱥᱟᱹᱵ ᱛᱮ ᱡᱟᱦᱟᱸ ᱵᱤᱥᱲᱤ ᱠᱟᱛᱷᱟ, ᱚᱱᱟ ᱟᱹᱰᱤ ᱯᱟᱨᱦᱟᱲ ᱛᱮᱠᱤᱱ ᱵᱤᱥᱲᱤ ᱫᱚ ᱛᱤᱥ ᱮᱦᱚᱵ ᱮᱱᱟ, ᱡᱮᱱᱤᱵᱷᱟ ᱨᱮᱭᱟᱜ 1994 ᱨᱮ ᱚᱱᱠᱟ ᱥᱴᱟᱨᱴ ᱮᱱᱟ᱾ ᱟᱨ ᱩᱱ ᱡᱚᱦᱚᱜ 9 ᱚᱜᱚᱥᱴ ᱛᱟᱦᱮᱸ ᱠᱟᱱᱟ, ᱚᱱᱟ ᱞᱮᱠᱟᱛᱮ ᱟᱹᱰᱤᱜᱟᱱ ᱠᱟᱛᱷᱟ ᱠᱤᱱ ᱵᱤᱥᱲᱤ ᱵᱟᱲᱟ ᱠᱮᱫ ᱜᱮᱭᱟ᱾ ᱛᱚ ᱤᱱᱟᱹᱜ ᱛᱮᱜᱮ ᱚᱸᱰᱮ ᱧᱩᱛ ᱦᱩᱭ ᱜᱚᱫ ᱮᱱᱟ, ᱮᱱᱠᱷᱟᱱ ᱚᱸᱰᱮ ᱠᱷᱚᱱ ᱫᱚ ᱨᱩᱣᱟᱹᱲ ᱦᱮᱡ ᱮᱱᱟ᱾ ᱨᱩᱣᱟᱹᱲ ᱦᱮᱡ ᱮᱱᱟ ᱠᱚ ᱡᱮ ᱡᱟᱦᱟᱨ, ᱟᱨ ᱠᱤᱪᱷᱤ ᱜᱟᱱ ᱦᱚᱲ ᱤᱱᱟᱹ ᱨᱟᱭᱨᱚᱝᱯᱩᱨ ᱮᱞᱟᱠᱟ ᱠᱚᱨᱮᱱ ᱦᱚᱲ ᱜᱮᱠᱚ ᱥᱟᱨᱮᱡ ᱟᱠᱟᱱᱟ᱾ ᱟᱫᱚ ᱱᱚᱜᱼᱚ ᱱᱚᱝᱠᱟ ᱚᱸᱰᱮᱱᱟᱜ ᱯᱨᱳᱜᱨᱟᱢ ᱛᱮᱦᱮᱧ ᱩᱱᱟᱹᱜ ᱥᱮᱴᱤᱥᱯᱷᱮᱠᱥᱚᱱ ᱵᱟᱭ ᱵᱩᱡᱷᱟᱹᱣ ᱞᱮᱱᱟ, ᱡᱟᱦᱟᱸ ᱦᱤᱥᱟᱹᱵ ᱡᱮᱜᱮᱛ ᱟᱹᱫᱤᱵᱟᱹᱥᱤ ᱢᱟᱦᱟ ᱢᱟᱱᱟᱣ ᱠᱟᱛᱷᱟ, ᱚᱱᱠᱟ ᱚᱱᱟ ᱥᱤᱰᱩᱞ ᱦᱤᱥᱟᱹᱵ ᱛᱮ ᱵᱟᱝ ᱢᱟᱱᱟᱣ ᱞᱮᱱᱟ᱾ ᱟᱫᱚ ᱱᱚᱣᱟ ᱠᱚ ᱟᱹᱰᱤ ᱚᱯᱥᱚᱥ ᱛᱟᱦᱮᱸᱭᱮᱱᱟ᱾ ᱟᱫᱚ ᱢᱤᱫᱴᱟᱝ ᱠᱟᱛᱷᱟᱧ ᱢᱮᱱᱟ, ᱟᱵᱚ ᱡᱟᱦᱟᱱᱟᱜ ᱜᱮ ᱢᱤᱫᱴᱟᱝ ᱯᱨᱳᱜᱨᱟᱢ ᱦᱩᱭᱩᱜᱼᱟ, ᱟᱵᱚ ᱢᱮᱱᱞᱤ ᱟᱹᱫᱤᱵᱟᱹᱥᱤ ᱠᱚᱣᱟᱜ ᱯᱨᱳᱜᱨᱟᱢ ᱫᱚ ᱴᱟᱭᱤᱢ ᱥᱤᱰᱩᱞ ᱨᱮᱫᱚ ᱵᱟᱵᱚᱱ ᱢᱮᱱᱮᱡᱽ ᱫᱟᱲᱮᱭᱟᱜᱼᱟ᱾ ᱪᱮᱠᱟᱛᱮ? ᱟᱵᱚ ᱴᱟᱭᱤᱢ ᱨᱮᱭᱟᱜ ᱵᱷᱮᱞᱩ ᱵᱟᱵᱚᱱ ᱵᱟᱲᱟᱭᱟ᱾ ᱴᱟᱭᱤᱢ ᱢᱮᱱᱮᱡᱽᱢᱮᱱᱴ ᱟᱵᱚ ᱪᱮᱛᱟᱱ ᱨᱮ ᱩᱱᱟᱹᱜ ᱱᱚᱞᱮᱡᱽ ᱵᱟᱭ ᱛᱟᱦᱮᱱᱟ᱾ ᱴᱟᱭᱤᱢ ᱨᱮᱭᱟᱜ ᱵᱷᱮᱞᱩ ᱛᱤᱱᱟᱹᱜᱼᱟ, ᱚᱱᱟ ᱵᱟᱵᱚᱱ ᱤᱭᱩᱴᱤᱞᱟᱭᱤᱡᱟ᱾ ᱟᱫᱚ ᱚᱱᱟᱜᱮ ᱤᱧ ᱢᱟ ᱢᱟᱲᱟᱝ ᱠᱷᱚᱱ, ᱤᱧ ᱡᱚᱠᱷᱚᱱ ᱮᱵᱤᱳᱧ ᱛᱟᱦᱮᱸ ᱠᱟᱱᱟ ᱛᱤᱨᱤᱝ ᱵᱞᱚᱠ ᱨᱮ, ᱱᱤᱛᱚᱜ ᱢᱟ ᱡᱤᱨᱟᱹᱣ ᱠᱟᱛᱮ ᱢᱤᱱᱟᱹᱧᱟ᱾ ᱟᱫᱚ ᱩᱱ ᱡᱚᱦᱚᱜ ᱡᱟᱦᱟᱱᱟᱜ ᱢᱤᱫᱴᱟᱝ ᱯᱷᱟᱝᱥᱚᱱ ᱦᱩᱭᱩᱜᱼᱟ ᱥᱠᱩᱞ ᱠᱚᱨᱮ, ᱵᱟᱠᱷᱟᱱ ᱱᱚᱝᱠᱟ ᱡᱟᱦᱟᱱᱟᱜ ᱠᱞᱟᱥᱴᱟᱨ ᱠᱚᱨᱮ, ᱚᱸᱰᱮᱧ ᱢᱮᱱ ᱜᱮᱭᱟ TTP and ZCC᱾ T ᱫᱚ ᱦᱩᱭᱩᱜ ᱠᱟᱱᱟ ᱞᱟᱨᱱ ᱴᱟᱭᱤᱢ ᱢᱮᱱᱮᱡᱽᱢᱮᱱᱴ, ᱟᱨ ᱢᱤᱫᱴᱟᱝ T ᱫᱚ ᱦᱩᱭᱩᱜ ᱠᱟᱱᱟ ᱴᱟᱨᱜᱮᱴ ᱥᱮᱴ ᱢᱮ, ᱟᱨ P ᱫᱚ ᱦᱩᱭᱩᱜ ᱠᱟᱱᱟ ᱰᱮᱞᱤ ᱯᱨᱮᱠᱴᱤᱥ ᱢᱮ ᱟᱨ ᱯᱞᱟᱱ ᱵᱮᱱᱟᱣ ᱢᱮ᱾ ᱯᱞᱟᱱ ᱵᱮᱱᱟᱣ ᱠᱟᱛᱮ ᱰᱮᱞᱤ ᱯᱨᱮᱠᱴᱤᱥ ᱢᱮ᱾ ᱟᱨ Z ᱫᱚ ᱦᱩᱭᱩᱜ ᱠᱟᱱᱟ ᱢᱚᱱᱮ ᱨᱮ ᱡᱤᱫ ᱫᱚᱦᱚᱭ ᱢᱮ, ᱠᱟᱹᱢᱤ ᱨᱮ ᱛᱟᱢ ᱡᱤᱫ ᱫᱚᱦᱚᱭ ᱢᱮ, ᱤᱧ ᱥᱟᱠᱥᱮᱥᱚᱜ ᱜᱮᱭᱟ᱾ ᱟᱨ C ᱦᱩᱭᱩᱜ ᱠᱟᱱᱟ ᱟᱢᱟᱜ ᱠᱟᱹᱢᱤ ᱨᱮ ᱟᱢ ᱠᱚᱱᱥᱮᱱᱴᱨᱮᱥᱚᱱ ᱫᱚᱦᱚᱭ ᱢᱮ᱾ ᱟᱨ ᱟᱢᱟᱜ ᱞᱟᱥᱴ ᱨᱮ C ᱫᱚ ᱦᱩᱭᱩᱜ ᱠᱟᱱᱟ, ᱟᱨ ᱢᱤᱫᱴᱟᱝ C ᱫᱚ, ᱚᱱᱟ ᱫᱚ ᱠᱚᱱᱯᱷᱤᱰᱮᱱᱥ ᱫᱚᱦᱚᱭ ᱢᱮ᱾ ᱟᱨ ᱱᱚᱣᱟ ᱡᱤᱱᱤᱥ ᱠᱚ ᱡᱚᱛᱚ ᱦᱚᱲ ᱞᱟᱹᱜᱤᱫ ᱜᱮ ᱯᱨᱚᱡᱳᱡᱽᱡᱚᱜᱼᱟ᱾ ᱵᱤᱡᱽᱱᱮᱥᱢᱮᱱ ᱦᱩᱭᱩᱜ, ᱥᱴᱩᱰᱮᱱᱴ ᱦᱩᱭᱩᱜ, ᱟᱨ ᱵᱟᱠᱷᱟᱱ ᱥᱟᱨᱵᱷᱤᱥ ᱦᱳᱞᱰᱟᱨ ᱦᱩᱭᱩᱜ, ᱟᱨ ᱵᱟᱠᱷᱟᱱ ᱩᱱᱠᱩ ᱯᱷᱟᱨᱢᱟᱨ ᱠᱚ ᱦᱩᱭᱩᱜ, ᱡᱚᱛᱚ ᱜᱮ ᱱᱚᱣᱟ ᱯᱷᱚᱨᱢᱩᱞᱟ, ᱱᱚᱣᱟ ᱟᱹᱰᱤ ᱡᱚᱨᱩᱨᱤ ᱜᱮᱭᱟ᱾ ᱪᱟᱹᱥᱤ ᱦᱚᱸ ᱟᱡᱟᱜ ᱴᱟᱭᱤᱢ ᱴᱮᱵᱩᱞ ᱡᱚᱛᱚᱣᱟᱜ ᱮ ᱠᱚᱨᱟᱣ ᱞᱮ ᱮᱱᱟᱝ, ᱵᱤᱡᱽᱱᱮᱥᱢᱮᱱ ᱦᱚᱸ ᱡᱚᱛᱚᱣᱟᱜ ᱴᱟᱭᱤᱢ ᱴᱮᱵᱩᱞ ᱡᱚᱛᱚᱣᱟᱜ ᱠᱚᱨᱟᱣ ᱛᱮ ᱦᱩᱭ ᱟᱭᱟ᱾ ᱥᱴᱩᱰᱮᱱᱴ ᱞᱟᱭᱤᱯᱷ ᱨᱮᱢᱟ ᱟᱹᱰᱤ ᱡᱚᱨᱩᱨᱤ ᱜᱮᱭᱟ, ᱟᱨ ᱥᱟᱨᱵᱷᱤᱥᱢᱮᱱ ᱠᱚᱦᱚᱸ ᱡᱚᱛᱚ ᱡᱚᱨᱩᱨᱤ᱾ ᱟᱫᱚ ᱴᱟᱭᱤᱢ ᱨᱮᱭᱟᱜ ᱵᱷᱮᱞᱩ, ᱴᱟᱭᱤᱢ ᱤᱭᱩᱴᱤᱞᱟᱭᱤᱡᱽ, ᱴᱟᱭᱤᱢ ᱢᱮᱱᱮᱡᱽᱢᱮᱱᱴ ᱵᱟᱵᱚᱱ ᱪᱮᱫ ᱟᱠᱟᱫ ᱵᱷᱳᱨ ᱟᱵᱚ ᱱᱚᱜᱼᱚ ᱱᱚᱝᱠᱟ ᱟᱵᱚᱣᱟᱜ ᱡᱟᱦᱟᱱᱟᱜ ᱯᱨᱳᱜᱨᱟᱢ ᱥᱟᱠᱥᱮᱥᱯᱷᱩᱞᱤ ᱵᱟᱵᱚᱱ ᱠᱚᱨᱟᱣ ᱫᱟᱲᱮᱭᱟᱜᱼᱟ᱾ ᱡᱟᱦᱟᱸ ᱛᱤᱨᱮ ᱡᱟᱦᱟᱱᱟᱜ ᱦᱩᱭᱩᱜ ᱠᱟᱛᱷᱟ, ᱚᱱᱟ ᱵᱟᱵᱚᱱ ᱦᱩᱭ ᱦᱚᱪᱚ ᱫᱟᱲᱮᱭᱟᱜᱼᱟ᱾ ᱚᱱᱟ ᱞᱟᱹᱜᱤᱫ ᱱᱩᱱᱟᱹᱜ ᱛᱟᱭᱚᱢ ᱨᱮ ᱢᱮᱱᱟᱜ ᱵᱚᱱᱟ᱾ ᱟᱵᱚ ᱥᱟᱱᱛᱟᱲ ᱠᱚᱣᱟᱜ ᱱᱚᱣᱟ ᱢᱤᱫᱴᱟᱝ ᱟᱹᱰᱤ ᱢᱟᱨᱟᱝ ᱞᱮᱠ ᱠᱟᱱᱟ, ᱢᱮᱱᱞᱤ ᱟᱹᱫᱤᱵᱟᱹᱥᱤ ᱠᱚᱣᱟᱜ᱾ ᱥᱟᱱᱛᱟᱲ ᱥᱚᱢᱟᱡᱽ ᱫᱚ ᱪᱮᱫ ᱤᱧ ᱫᱳᱥᱟ, ᱟᱹᱫᱤᱵᱟᱹᱥᱤ ᱠᱚᱣᱟᱜ ᱫᱚ᱾ ᱟᱫᱚ ᱱᱤᱛᱚᱜ ᱚᱱᱟ ᱟᱹᱫᱤᱵᱟᱹᱥᱤ ᱢᱟᱦᱟ ᱨᱮ ᱡᱟᱦᱟᱸ ᱛᱤᱱᱟᱹᱜ ᱠᱟᱛᱷᱟ ᱚᱸᱰᱮ ᱥᱯᱤᱪ ᱢᱟᱫᱽᱫᱷᱚᱢ ᱛᱮ ᱚᱰᱤᱭᱮᱱᱥ ᱠᱚ ᱟᱠᱚ ᱠᱚ ᱵᱟᱲᱟᱭ ᱧᱟᱢ ᱫᱟᱲᱮᱭᱟᱜᱼᱟ, ᱟᱵᱚ ᱟᱹᱫᱤᱵᱟᱹᱥᱤ, ᱡᱮᱜᱮᱛ ᱟᱹᱫᱤᱵᱟᱹᱥᱤ ᱢᱟᱦᱟ ᱨᱮᱭᱟᱜ ᱢᱚᱦᱚᱛᱛᱚ, ᱛᱟᱛᱯᱚᱨᱡᱚ ᱟᱨ ᱩᱫᱽᱫᱮᱥᱥᱚ ᱪᱮᱫ ᱠᱟᱱᱟ, ᱚᱱᱟ ᱵᱟᱠᱚ ᱵᱩᱡᱷᱟᱹᱣ ᱫᱟᱲᱮᱭᱟᱜᱼᱟ᱾ ᱟᱫᱚ ᱱᱚᱜᱼᱚ ᱱᱚᱝᱠᱟ ᱢᱟᱹᱱ ᱥᱟᱨᱦᱟᱣ ᱮᱱᱟ ᱠᱚ ᱵᱟᱦᱟ ᱛᱩᱯᱞᱟᱹᱜ ᱛᱮ, ᱵᱮᱡᱽ ᱠᱚ ᱱᱚᱜᱼᱚ ᱱᱚᱝᱠᱟ ᱠᱚ ᱞᱟᱴᱷᱟᱣᱟᱫ ᱠᱚᱣᱟ ᱱᱚᱣᱟ ᱞᱮᱠᱟ᱾ ᱟᱨ ᱡᱚᱢ ᱠᱮᱜᱼᱟ ᱠᱚ, ᱟᱨ ᱡᱮ ᱡᱟᱦᱟᱨ ᱠᱚ ᱩᱴᱷᱟᱹᱣ ᱮᱱᱟ, ᱚᱠᱚᱭ ᱟᱸᱡᱚᱢᱮᱜᱼᱟ, ᱟᱸᱡᱚᱢᱮᱜᱼᱟ, ᱚᱠᱚᱭ ᱮᱱᱮᱡ ᱥᱮᱨᱮᱧ, ᱛᱟᱨᱯᱚᱨᱮ ᱢᱟ ᱪᱟᱹᱞᱩ ᱧᱚᱜ ᱮᱱᱟ, ᱩᱱᱠᱩ ᱜᱤᱫᱽᱨᱟᱹ ᱠᱚ ᱡᱟᱦᱟᱸ ᱠᱚ ᱯᱨᱮᱠᱴᱤᱥ ᱟᱠᱟᱫᱼᱟ ᱱᱟᱦᱟᱜ᱾ ᱟᱫᱚ ᱱᱚᱣᱟ ᱢᱟ ᱟᱹᱰᱤ ᱱᱟᱯᱟᱭ ᱠᱟᱛᱷᱟ ᱜᱮ᱾ ᱟᱫᱚ ᱚᱱᱛᱮ ᱫᱚ ᱚᱱᱠᱟ ᱫᱚ ᱢᱟᱲᱟᱝ ᱠᱷᱚᱱ ᱦᱩᱱᱟᱹᱝ ᱱᱚᱣᱟ ᱯᱨᱳᱜᱨᱟᱢ ᱫᱚ ᱥᱤᱰᱩᱞ ᱴᱟᱭᱤᱢ ᱠᱷᱚᱱ ᱜᱮ ᱮᱦᱚᱵ ᱠᱚᱜ ᱠᱷᱟᱱ, 10ᱴᱟ ᱠᱷᱚᱱ ᱮᱦᱚᱵ ᱠᱚᱜ ᱠᱷᱟᱱ ᱱᱤᱦᱟᱹᱛᱤ ᱚᱸᱰᱮᱱᱟᱜ ᱯᱨᱳᱜᱨᱟᱢ ᱫᱚ ᱥᱟᱠᱥᱮᱥᱯᱷᱩᱞᱤ ᱦᱩᱭ ᱠᱚᱜᱼᱟ᱾ ᱦᱳᱭᱛᱳ ᱫᱟᱜ ᱡᱟᱹᱯᱩᱫ ᱨᱮ ᱠᱤᱪᱷᱤ ᱮᱴᱠᱮᱴᱚᱬᱮ ᱦᱩᱭᱱᱟ, ᱚᱱᱟ ᱢᱟ ᱢᱟᱱᱟᱣ ᱠᱟᱱ ᱜᱮᱭᱟᱵᱚᱱ᱾ ᱮᱱᱛᱮ ᱨᱮᱦᱚᱸ ᱫᱟᱜ ᱫᱚ ᱛᱷᱤᱨ ᱠᱮᱫ ᱜᱮᱭᱟ᱾ ᱚᱱᱟ ᱯᱚᱨᱮ ᱛᱚ ᱟᱹᱰᱤᱜᱟᱱ ᱥᱚᱢᱚᱭ ᱛᱟᱦᱮᱸ ᱠᱟᱱᱟ᱾ ᱟᱫᱚ ᱱᱚᱣᱟ ᱨᱟᱞᱤ ᱠᱚᱨᱮ ᱟᱹᱰᱤᱜᱟᱱ ᱴᱟᱭᱤᱢᱮ ᱦᱟᱛᱟᱣ ᱠᱮᱜᱼᱟ᱾ ᱟᱨ ᱚᱱᱟ ᱯᱚᱫᱚᱡᱟᱛᱨᱟ ᱠᱚᱨᱮ, ᱵᱟᱡᱟᱨ ᱯᱚᱫᱚᱡᱟᱛᱨᱟ ᱠᱚᱨᱮ ᱟᱹᱰᱤᱜᱟᱱ ᱴᱟᱭᱤᱢᱮ ᱦᱟᱛᱟᱣ ᱠᱮᱜᱼᱟ᱾ ᱚᱱᱟᱨᱮ ᱰᱷᱮᱨ ᱡᱟᱹᱥᱛᱤ ᱴᱟᱭᱤᱢᱮ ᱦᱟᱛᱟᱣ ᱠᱮᱜᱼᱟ᱾ ᱟᱫᱚ ᱱᱚᱜᱼᱚ ᱱᱚᱝᱠᱟ, ᱟᱫᱚ ᱥᱤᱰᱩᱞ ᱴᱟᱭᱤᱢ ᱨᱮ ᱡᱩᱫᱤ ᱵᱟᱵᱚᱱ ᱯᱷᱤᱠᱥᱟ ᱡᱟᱦᱟᱱᱟᱜ ᱠᱟᱹᱢᱤ, ᱮᱱᱠᱷᱟᱱ ᱫᱚ ᱟᱵᱚ ᱥᱟᱠᱥᱮᱥᱯᱷᱩᱞᱤ ᱚᱱᱟ ᱠᱟᱹᱢᱤ ᱵᱟᱵᱚᱱ ᱫᱟᱲᱮᱭᱟᱜᱼᱟ᱾ ᱱᱚᱜᱼᱚ ᱱᱚᱝᱠᱟ ᱧᱮᱞᱮᱱᱟ᱾ ᱟᱫᱚ ᱱᱤᱛᱚᱜ ᱡᱚᱛᱚ ᱦᱚᱲ ᱴᱷᱮᱱ ᱤᱧᱟᱹᱜ ᱥᱚᱱᱫᱮᱥ ᱛᱟᱦᱮᱱ ᱠᱟᱱᱟ, ᱟᱵᱚ ᱴᱟᱭᱤᱢ ᱢᱮᱱᱮᱡᱽᱢᱮᱱᱴ ᱫᱚᱵᱚᱱ ᱪᱮᱫᱚᱜ ᱢᱟ᱾ ᱟᱢ ᱦᱩᱭᱟᱛᱚᱢ ᱥᱴᱩᱰᱮᱱᱴ ᱠᱟᱱ, ᱟᱢ ᱦᱩᱭᱟᱛᱚᱢ ᱥᱟᱨᱵᱷᱤᱥ ᱦᱳᱞᱰᱟᱨ ᱠᱟᱱ, ᱦᱩᱭᱟᱛᱚᱢ ᱪᱟᱹᱥᱤ ᱠᱟᱱ, ᱵᱟᱠᱷᱟᱱ ᱵᱤᱡᱽᱱᱮᱥᱢᱮᱱ ᱠᱟᱱ, ᱡᱚᱛᱚ ᱦᱚᱲ ᱞᱟᱹᱜᱤᱫ ᱜᱮ ᱟᱵᱚ ᱴᱟᱭᱤᱢ ᱢᱮᱱᱮᱡᱽᱢᱮᱱᱴ ᱫᱚᱨᱠᱟᱨ, ᱵᱟᱠᱷᱟᱱ ᱛᱟᱭᱚᱢ ᱨᱮᱜᱮ ᱵᱚᱱ ᱛᱟᱦᱮᱱᱟ᱾ ᱟᱵᱚᱣᱟᱜ ᱵᱮᱠᱛᱤᱛᱛᱚ ᱵᱤᱠᱟᱥ ᱟᱨ ᱵᱟᱠᱷᱟᱱ ᱫᱚ ᱯᱟᱨᱤᱵᱟᱨᱤᱠ ᱵᱤᱠᱟᱥ, ᱵᱟᱠᱷᱟᱱ ᱫᱚ ᱥᱟᱢᱟᱡᱤᱠ ᱵᱤᱠᱟᱥ, ᱱᱚᱣᱟ ᱨᱮ ᱟᱹᱰᱤ ᱛᱟᱭᱚᱢ ᱨᱮᱵᱚᱱ ᱛᱟᱦᱮᱱᱟ᱾ ᱚᱱᱟ ᱞᱟᱹᱜᱤᱫ ᱛᱮ ᱡᱚᱛᱚ ᱠᱚᱴᱷᱮᱱ ᱱᱮᱦᱚᱨ ᱛᱟᱦᱮᱱ ᱠᱟᱱᱟ, ᱟᱨ ᱴᱟᱭᱤᱢ ᱢᱮᱱᱮᱡᱽᱢᱮᱱᱴ ᱵᱚᱱ ᱪᱮᱫ ᱢᱟ, ᱟᱨ ᱥᱤᱰᱩᱞ ᱵᱮᱱᱟᱣ ᱠᱟᱛᱮ ᱟᱵᱚᱣᱟᱜ ᱨᱟᱭᱤᱴ ᱥᱤᱰᱩᱞ ᱨᱮ ᱟᱵᱚᱣᱟᱜ ᱠᱟᱹᱢᱤ ᱦᱚᱨᱟ ᱵᱚᱱ ᱮᱦᱚᱵ ᱢᱟ᱾ ᱟᱫᱚ ᱠᱟᱛᱷᱟ ᱛᱮᱦᱮᱧ ᱟᱹᱰᱤ ᱡᱤᱞᱤᱧ ᱜᱚᱫᱚᱜ ᱠᱟᱱᱟ, ᱢᱟ ᱛᱮᱦᱮᱧ ᱱᱚᱰᱮ ᱜᱮ ᱠᱟᱛᱷᱟᱧ ᱢᱩᱪᱟᱹᱫᱮᱜᱼᱟ᱾ ᱢᱟ ᱥᱟᱱᱟᱢ ᱠᱚᱜᱮ ᱡᱚᱦᱟᱨ᱾